ᱛᱮᱦᱮᱧ ᱫᱚ ᱱᱚᱜᱼᱚᱭ ᱯᱟᱨᱩᱞᱤᱭᱟᱹ ᱟᱹᱛᱩ ᱨᱮ ᱢᱟᱜ ᱢᱚᱬᱮᱜ ᱠᱟᱱᱟ ᱠᱚ᱾ ᱟᱫᱚ ᱱᱤᱛᱚᱜ ᱫᱚ ᱛᱮᱦᱮᱧ ᱫᱚ ᱱᱤᱭᱟᱹ ᱚᱠᱛᱚ ᱨᱮ ᱞᱚᱵᱟ ᱵᱟᱹᱵᱩ ᱚᱲᱟᱜ ᱨᱮ ᱟᱡᱨᱮᱱ ᱯᱮᱲᱟ ᱯᱟᱹᱲᱦᱟᱹ ᱠᱚ ᱡᱷᱚᱛᱚ ᱵᱮᱵᱷᱟᱨᱮᱫ ᱠᱚᱣᱟᱭ ᱥᱟᱥᱟᱝ ᱞᱩᱜᱽᱲᱤ ᱛᱮ᱾ ᱱᱩᱠᱩ ᱧᱮᱞ ᱧᱟᱢᱮᱫ ᱠᱚᱣᱟ ᱯᱮ, ᱱᱩᱠᱩ ᱢᱤᱫ ᱟᱹᱰᱤ ᱥᱟᱸᱜᱮ ᱜᱟᱫᱮᱞ ᱯᱮᱲᱟ ᱠᱚ, ᱡᱟᱶᱟᱭ ᱜᱚᱢᱠᱮ, ᱟᱨᱦᱚᱸ ᱟᱠᱚᱨᱮᱱ ᱵᱷᱟᱹᱭ ᱵᱷᱟᱹᱜᱟᱹᱨᱤ ᱯᱮᱲᱟ ᱠᱚ ᱡᱚᱛᱚ ᱱᱟᱹᱭᱦᱟᱹᱨ ᱛᱚᱨᱚᱯ ᱠᱚᱨᱮᱱ ᱡᱚᱛᱚ ᱱᱮᱣᱛᱟ ᱟᱠᱟᱫ ᱠᱚᱣᱟ᱾ ᱟᱞᱮ ᱠᱚᱦᱚᱸ ᱞᱮ ᱦᱮᱡ ᱟᱠᱟᱱ ᱜᱮᱭᱟ ᱠᱷᱟᱱ, ᱱᱚᱜᱼᱚᱭ ᱢᱤᱫ ᱢᱤᱫ ᱛᱮ ᱡᱚᱛᱚᱭ ᱪᱟᱞᱟᱜ ᱠᱟᱱᱟ᱾ ᱜᱚᱰ ᱵᱟᱢ ᱟᱛᱟᱝ ᱞᱮᱫ? ᱥᱟᱯᱟᱵ ᱯᱮ ᱡᱟᱦᱟᱱᱟᱜ ᱜᱮ, ᱛᱤ ᱛᱤ ᱦᱤᱞᱳ᱾ ᱦᱚᱲ ᱛᱚ ᱵᱟᱝ ᱦᱩᱭᱩᱜ ᱜᱮ᱾ ᱟᱡ ᱦᱚᱸᱭ ᱜᱚᱰ ᱟᱢᱟ, ᱟᱢ ᱦᱚᱸᱢ ᱜᱚᱰᱟ, ᱪᱤᱠᱟᱹᱭ ᱠᱟᱱᱟ? ᱦᱮᱸ ᱜᱚᱲᱚᱢ, ᱫᱮᱞᱟ ᱟᱢ ᱫᱚ ᱵᱟᱢ ᱮᱢᱟ? ᱮᱢ ᱦᱚᱪᱚᱭ ᱯᱮ᱾ ᱴᱷᱤᱠ 4:30 ᱵᱟᱡᱮ ᱚᱠᱛᱚ ᱨᱮᱜᱮ ᱫᱟᱜ ᱡᱟᱹᱲᱤ ᱦᱮᱡ ᱮᱱᱟ᱾ ᱟᱪᱪᱷᱟ᱾ ᱚᱱᱟᱛᱮ ᱱᱚᱜᱼᱚᱭ ᱯᱮᱲᱟ ᱵᱮᱵᱷᱟᱨ ᱵᱤᱞᱚᱢ ᱟᱠᱟᱱᱟ, ᱥᱤᱸᱜᱟᱹᱲ ᱩᱛᱟᱹᱨ ᱜᱚᱫ ᱮᱱᱟ᱾ ᱯᱮᱲᱟ ᱵᱮᱵᱷᱟᱨ ᱠᱟᱛᱮ ᱠᱷᱟᱱ ᱱᱤᱛᱚᱜ ᱠᱷᱟᱱ ᱱᱟᱭᱠᱮ ᱟᱹᱜᱩ ᱪᱟᱞᱟᱜ ᱦᱩᱭᱩᱜ ᱞᱟᱹᱜᱤᱫ᱾ ᱱᱚᱣᱟ ᱫᱚ ᱚᱠᱚᱭ ᱪᱷᱟᱴᱠᱟ ᱨᱮ ᱢᱮᱱᱟᱜ ᱵᱚᱱᱟ ᱱᱤᱛᱚᱜ ᱫᱚ? ᱱᱤᱛᱚᱜ ᱫᱚ ᱞᱚᱵᱟ ᱵᱟᱹᱵᱩᱣᱟᱜ ᱪᱷᱟᱴᱠᱟ ᱨᱮ ᱢᱮᱱᱟᱜ ᱵᱚᱱᱟ᱾ ᱞᱚᱵᱟ ᱵᱟᱹᱵᱩ ᱱᱚᱜᱼᱚᱭ ᱡᱚᱛᱚ ᱯᱮᱲᱟᱭ ᱵᱮᱵᱷᱟᱨᱮᱫ ᱠᱚᱣᱟ ᱠᱚ᱾ ᱟᱹᱰᱤ ᱠᱩᱲᱟᱹᱣ ᱠᱚ ᱟᱹᱰᱤ ᱩᱱᱠᱤᱱ ᱫᱚ ᱱᱚᱜᱼᱚᱭ ᱱᱚᱛᱮ ᱠᱚ ᱠᱤᱱ, ᱱᱩᱠᱤᱱ ᱫᱚ ᱟᱹᱠᱤᱱ ᱜᱮ ᱜᱚᱲᱚᱢᱮᱭᱟ᱾ ᱦᱳᱭ᱾ ᱵᱟᱱᱟᱨ ᱜᱮ ᱞᱚᱵᱟ ᱢᱩᱨᱢᱩ᱾ ᱦᱳᱭ᱾ 1 ᱱᱚᱢᱵᱚᱨ ᱟᱨ 2 ᱱᱚᱢᱵᱚᱨ᱾ ᱚᱠᱚᱭᱴᱟᱜ ᱫᱚ ᱯᱷᱟᱸᱠᱤ ᱵᱟᱡᱽ? ᱞᱤᱴᱟᱹ ᱫᱚ ᱯᱷᱟᱸᱠᱤ ᱵᱟᱡᱽ᱾ ᱞᱤᱴᱟᱹ ᱫᱚ ᱵᱟᱹᱱᱩᱜ ᱮᱭᱟ ᱵᱟᱝ? ᱞᱤᱴᱟᱹ ᱡᱷᱟᱲᱜᱨᱟᱢ ᱪᱟᱞᱟᱣ ᱟᱠᱟᱱᱟᱭ᱾ ᱡᱷᱟᱲᱜᱨᱟᱢ᱾ ᱟᱫᱚ ᱥᱟᱹᱨᱤᱜᱮ ᱟᱹᱰᱤ ᱢᱚᱡᱽ ᱵᱩᱡᱷᱟᱹᱜ ᱠᱟᱱᱟ᱾ ᱚᱛᱤᱧ ᱠᱚᱭᱚᱜ ᱨᱮᱫᱚ ᱵᱟᱨᱮᱧ ᱦᱤᱯᱤᱲᱮ ᱦᱤᱯᱤᱲᱮ, ᱚᱛᱤᱧ ᱠᱚᱭᱚᱜ ᱨᱮᱫᱚ ᱵᱟᱨᱮᱧ ᱦᱤᱯᱤᱲᱮ ᱦᱤᱯᱤᱲᱮ, ᱪᱚᱴᱮᱧ ᱠᱚᱭᱚᱜ ᱨᱮᱫᱚ ᱵᱟᱨᱮᱧ ᱧᱚᱦᱚᱲᱮ ᱧᱚᱦᱚᱲᱮ᱾ ᱚᱛᱤᱧ ᱠᱚᱭᱚᱜ ᱨᱮᱫᱚ ᱵᱟᱨᱮᱧ ᱦᱤᱯᱤᱲᱮ ᱦᱤᱯᱤᱲᱮ, ᱚᱛᱤᱧ ᱠᱚᱭᱚᱜ ᱨᱮᱫᱚ ᱵᱟᱨᱮᱧ ᱦᱤᱯᱤᱲᱮ ᱦᱤᱯᱤᱲᱮ, ᱪᱚᱴᱤᱧ ᱠᱚᱭᱚᱜ ᱨᱮᱫᱚ ᱵᱟᱨᱮ ᱧᱚᱦᱚᱲᱮ ᱧᱚᱦᱚᱲ᱾ ᱩᱱᱠᱩ ᱧᱩᱛᱩᱢ? ᱦᱚᱨᱮ ᱦᱮᱸᱥᱟ ᱫᱚ ᱡᱟ ᱵᱟᱨᱮᱧ ᱦᱤᱯᱤᱲᱮ ᱦᱤᱯᱤᱲᱮ, ᱦᱚᱨᱮ ᱦᱮᱸᱥᱟ ᱫᱚ ᱡᱟ ᱵᱟᱨᱮᱧ ᱦᱤᱯᱤᱲᱮ ᱦᱤᱯᱤᱲᱮ, ᱰᱟᱦᱟᱨ ᱵᱟᱲᱮ ᱫᱚ ᱡᱟ ᱵᱟᱨᱮᱧ ᱧᱚᱦᱚᱲᱮ ᱧᱚᱦᱚᱲ᱾ ᱦᱚᱨᱮ ᱦᱮᱸᱥᱟ ᱨᱮᱫᱚ ᱵᱟᱨᱮᱧ ᱦᱤᱯᱤᱲᱮ ᱦᱤᱯᱤᱲᱮ, ᱦᱚᱨᱮ ᱦᱮᱸᱥᱟ ᱨᱮᱫᱚ ᱵᱟᱨᱮᱧ ᱦᱤᱯᱤᱲᱮ ᱦᱤᱯᱤᱲᱮ, ᱰᱟᱦᱟᱨ ᱵᱟᱲᱮ ᱨᱮᱫᱚ ᱵᱟᱨᱮ ᱧᱚᱦᱚᱲᱮ ᱧᱚᱦᱚᱲ᱾ ᱚᱛᱤᱧ ᱠᱚᱭᱚᱜ ᱨᱮᱫᱚ ᱵᱟᱨᱮᱧ ᱦᱤᱯᱤᱲᱮ ᱦᱤᱯᱤᱲᱮ, ᱚᱛᱤᱧ ᱠᱚᱭᱚᱜ ᱨᱮᱫᱚ ᱵᱟᱨᱮᱧ ᱦᱤᱯᱤᱲᱮ ᱦᱤᱯᱤᱲᱮ, ᱪᱚᱴᱮᱧ ᱠᱚᱭᱚᱜ ᱨᱮᱫᱚ ᱵᱟᱨᱮᱧ ᱧᱚᱦᱚᱲᱮ ᱧᱚᱦᱚᱲ᱾ ᱚᱛᱤᱧ ᱠᱚᱭᱚᱜ ᱨᱮᱫᱚ ᱵᱟᱨᱮᱧ ᱦᱤᱯᱤᱲᱮ ᱦᱤᱯᱤᱲᱮ, ᱚᱛᱤᱧ ᱠᱚᱭᱚᱜ ᱨᱮᱫᱚ ᱵᱟᱨᱮᱧ ᱦᱤᱯᱤᱲᱮ ᱦᱤᱯᱤᱲᱮ, ᱪᱚᱴᱤᱧ ᱠᱚᱭᱚᱜ ᱨᱮᱫᱚ ᱵᱟᱨᱮ ᱧᱚᱦᱚᱲᱮ ᱧᱚᱦᱚᱲ᱾ ᱦᱚᱨᱮ ᱦᱮᱸᱥᱟ ᱫᱚ ᱡᱟ ᱵᱟᱨᱮᱧ ᱦᱤᱯᱤᱲᱮ ᱦᱤᱯᱤᱲᱮ, ᱦᱚᱨᱮ ᱦᱮᱸᱥᱟ ᱫᱚ ᱡᱟ ᱵᱟᱨᱮᱧ ᱦᱤᱯᱤᱲᱮ ᱦᱤᱯᱤᱲᱮ, ᱰᱟᱦᱟᱨ ᱵᱟᱲᱮ ᱫᱚ ᱡᱟ ᱵᱟᱨᱮᱧ ᱧᱚᱦᱚᱲᱮ ᱧᱚᱦᱚᱲ᱾ ᱞᱚᱵᱟ ᱫᱚ ᱵᱟᱹᱱᱩᱜ ᱜᱮᱭᱟ᱾ ᱦᱚᱨᱮ ᱦᱮᱸᱥᱟ ᱨᱮᱫᱚ ᱵᱟᱨᱮᱧ ᱦᱤᱯᱤᱲᱮ ᱦᱤᱯᱤᱲᱮ, ᱦᱚᱨᱮ ᱦᱮᱸᱥᱟ ᱨᱮᱫᱚ ᱵᱟᱨᱮᱧ ᱦᱤᱯᱤᱲᱮ ᱦᱤᱯᱤᱲᱮ, ᱰᱟᱦᱟᱨ ᱵᱟᱲᱮ ᱨᱮᱫᱚ ᱵᱟᱨᱮ ᱧᱚᱦᱚᱲᱮ ᱜᱚᱰ, ᱜᱚᱰ, ᱡᱚᱛᱚ ᱠᱚ ᱡᱟᱸᱜᱟ ᱞᱚᱦᱚᱫ ᱯᱮ᱾ ᱜᱚᱰ, ᱜᱚᱰ, ᱜᱚᱰ᱾ ᱵᱟᱝ, ᱵᱟᱝ᱾ ᱱᱩᱭ ᱫᱚ 2 ᱱᱚᱢᱵᱚᱨ ᱵᱟᱝ? 2 ᱱᱚᱢᱵᱚᱨ, ᱦᱳᱭ᱾ ᱟᱪᱪᱷᱟ᱾ ᱩᱱᱤ ᱫᱚ 1 ᱱᱚᱢᱵᱚᱨ᱾ ᱵᱟᱝ, 2 ᱱᱚᱢᱵᱚᱨ ᱵᱟᱝ᱾ ᱚᱨᱤᱡᱤᱱᱟᱞ᱾ ᱵᱟᱝ, ᱟᱫᱚ ᱚᱱᱟ ᱫᱚ ᱤᱭᱟᱹ᱾ ᱡᱚᱛᱚ ᱚᱱᱛᱮ ᱜᱚᱰ ᱤᱫᱤ ᱠᱚᱢ, ᱜᱚᱰ ᱤᱫᱤ᱾ ᱦᱮᱸ᱾ ᱫᱮᱞᱟ, ᱫᱮᱞᱟ, ᱫᱮᱞᱟ᱾ ᱚᱸᱜᱚᱫ ᱢᱮ, ᱦᱳᱭ᱾ ᱦᱳᱭ, ᱚᱸᱜᱚᱫ ᱡᱚᱜᱚᱜ ᱢᱮ, ᱦᱳᱭ᱾ ᱦᱳᱭ᱾ ᱱᱚᱝᱠᱟ ᱚᱸᱜᱚᱫ ᱢᱮ᱾ ᱦᱮᱸ᱾ ᱦᱮᱸ᱾ ᱵᱟᱦ, ᱮᱭ ᱛᱚ, ᱦᱮᱸ, ᱥᱩᱯᱟᱨ᱾ ᱠᱩᱲᱟᱹᱣ ᱠᱚᱢᱟ ᱱᱚᱛᱮ, ᱢᱟᱨᱚ᱾ ᱦᱩᱭ ᱠᱟᱱᱟ ᱠᱚ? ᱦᱟᱯᱮ ᱟᱹᱣᱨᱤ ᱠᱩᱲᱟᱹᱣ ᱠᱚᱣᱟᱭ᱾ ᱦᱮᱸ᱾ ᱦᱮᱸ, ᱦᱤᱞᱟᱹᱜ ᱢᱮᱭᱟ᱾ ᱱᱚᱝᱠᱟ, ᱱᱚᱝᱠᱟ, ᱱᱚᱝᱠᱟ ᱢᱮ, ᱱᱚᱝᱠᱟ ᱢᱮ, ᱱᱚᱝᱠᱟ, ᱱᱚᱝᱠᱟ᱾ ᱦᱮᱸ, ᱚᱱᱟ ᱚᱱᱠᱟ ᱟᱢ ᱮᱠᱥᱮᱱ ᱢᱮ, ᱮᱠᱥᱮᱱ ᱢᱮ᱾ ᱦᱳᱭ, ᱦᱳᱭ, ᱦᱳᱭ᱾ ᱮᱭ ᱛᱚ᱾ ᱢᱟ, ᱛᱮᱞᱟᱭ ᱯᱮ᱾ ᱛᱮᱞᱟᱭ ᱯᱮ᱾ ᱦᱮᱸ᱾ ᱦᱟᱹᱱᱤ ᱦᱚᱸ ᱞᱟᱸᱫᱟᱭᱮᱫᱟᱭ᱾ ᱢᱟ, ᱟᱨ ᱢᱤᱫ ᱫᱷᱟᱣ, ᱟᱨ ᱢᱤᱫ ᱫᱷᱟᱣ, ᱟᱨ ᱢᱤᱫ ᱫᱷᱟᱣ᱾